ᱮᱛᱮ ᱱᱩᱭ ᱦᱚᱲ ᱫᱚ ᱮᱲᱮ ᱠᱤᱫᱤᱧᱟ ᱥᱮ ᱪᱮᱫ? ᱢᱮᱛᱟᱫᱤᱧ ᱛᱟᱦᱮᱸᱫ 4 ᱵᱟᱡᱮ ᱨᱮ ᱦᱤᱡᱩᱜ ᱢᱮᱱᱛᱮ, ᱚᱱᱟ ᱢᱟᱲᱟᱝ ᱨᱤᱧ ᱦᱮᱡ ᱟᱠᱟᱱᱟ, ᱱᱚᱜᱼᱚᱭ 5 ᱵᱟᱡᱮ ᱦᱩᱭᱮᱱ ᱜᱮᱭᱟ, ᱮᱱ ᱨᱮᱦᱚᱸ ᱵᱟᱭ ᱧᱮᱞᱚᱜ ᱠᱟᱱ ᱜᱮᱭᱟ᱾ ᱮᱲᱮ ᱠᱟᱹᱫᱤᱧ ᱠᱷᱟᱱ ᱱᱚᱝᱠᱟᱧ ᱯᱟᱲᱟᱣᱮᱭᱟ ᱱᱟᱦᱟᱜ ᱵᱮᱥ ᱴᱷᱤᱠ᱾ ᱦᱮᱡ ᱛᱮ ᱦᱤᱡᱩᱜ ᱢᱟ, ᱛᱤᱨᱮ ᱦᱤᱡᱩᱜ ᱠᱟᱱᱟ, ᱨᱟᱹᱜᱤ ᱪᱟᱵᱟ ᱦᱚᱪᱚ ᱠᱤᱫᱤᱧᱟ᱾ ᱱᱩᱭ ᱦᱚᱲ ᱫᱚ ᱵᱟᱭ ᱜᱟᱱᱚᱜ ᱜᱮᱭᱟ, ᱯᱷᱳᱱ ᱦᱚᱸ ᱵᱟᱭ ᱯᱷᱳᱱᱟ᱾ ᱦᱟᱯᱮ ᱥᱮ ᱤᱧ ᱨᱤᱧ ᱯᱷᱳᱱ ᱵᱤᱰᱟᱹᱣ ᱟᱭᱟ᱾ ଆପଣଙ୍କ ଦ୍ୱାରା ଡାଏଲ୍ କରାଯାଇଥିବା ନମ୍ବରଟି ବର୍ତ୍ତମାନ ବ୍ୟସ୍ତ ଅଛି। ଦୟାକରି କିଛି ସମୟ ପରେ ଡାଏଲ୍ କରନ୍ତୁ। आपके द्वारा डायल किया गया नंबर अभी व्यस्त है। कृपया कुछ समय पश्चात प्रयास करें। The number you have dialed is currently busy. Please try later. ᱵᱟᱯ ᱨᱮ, ᱱᱚᱢᱵᱚᱨ ᱮ ᱵᱤᱡᱤ ᱜᱚᱫ ᱟᱠᱟᱫ ᱛᱤᱧᱟ᱾ ᱦᱮᱸ, ᱪᱮᱫ ᱞᱮᱠᱟ ᱢᱚᱱᱮ ᱠᱤᱫᱤᱧᱟ ᱱᱩᱭ ᱫᱚ? ᱯᱟᱲᱟᱣᱮᱫ ᱢᱮᱭᱟ ᱞᱟᱝ ᱦᱟᱯᱮ᱾ ᱢᱟᱲᱟᱝ ᱢᱟ ᱯᱨᱚᱯᱳᱡᱽ ᱡᱚᱠᱷᱚᱱ ᱢᱟ ᱟᱹᱰᱤ ᱥᱤᱵᱤᱞ ᱥᱤᱵᱤᱞ ᱠᱟᱛᱷᱟᱭ ᱢᱮᱛᱟᱫᱤᱧᱟ ᱛᱚ, ᱚᱠᱟ ᱤᱧ ᱵᱮᱜᱚᱨ ᱵᱟᱭ ᱛᱟᱦᱮᱸ ᱫᱟᱲᱮᱭᱟᱜᱼᱟ, ᱛᱤ ᱜᱮᱫ ᱮᱱᱟ, ᱦᱚᱴᱚᱜ ᱮ ᱜᱮᱫᱚᱜᱼᱟ ᱢᱮᱱᱛᱮ᱾ ᱚᱱᱟᱧ ᱢᱟᱱᱟ ᱠᱮᱫᱮ, ᱱᱤᱛ ᱦᱟᱹᱵᱤᱡ ᱮ ᱵᱟᱧᱪᱟᱣ ᱟᱠᱟᱱ ᱜᱮᱭᱟ, ᱵᱟᱠᱷᱟᱱ ᱞᱚᱦᱚᱢ ᱠᱚᱜᱼᱟ ᱦᱩᱱᱟᱹᱝᱚᱜ᱾ 6 ᱪᱟᱸᱫᱚ ᱫᱩᱞᱟᱹᱲ ᱵᱷᱤᱛᱤᱨ ᱨᱮ ᱡᱟᱦᱟᱸ ᱨᱮᱜᱮ ᱦᱚᱦᱚ ᱠᱟᱫᱤᱧᱟ, ᱚᱸᱰᱮ ᱜᱤᱧ ᱥᱮᱱ ᱟᱠᱟᱱᱟ᱾ ᱟᱨ ᱱᱤᱛᱚᱜ ᱫᱩᱞᱟᱹᱲ ᱛᱮ ᱥᱟᱵᱟ ᱮᱱ ᱠᱷᱟᱱ ᱫᱚ, ᱱᱤᱛᱚᱜ ᱫᱚ ᱩᱠᱩᱨ ᱫᱮᱠᱷᱟ ᱜᱮᱛᱚ ᱵᱟᱭ ᱮᱢᱮᱫ ᱛᱟᱭᱟ᱾ ᱟᱢ ᱠᱚᱲᱟ ᱫᱚ ᱵᱟᱞᱟᱝ ᱵᱟᱹᱜᱤᱭᱟᱢᱟ, ᱵᱟᱢ ᱴᱷᱤᱠᱟᱹ ᱟᱠᱟᱫᱤᱧᱟ ᱚᱠᱟ ᱞᱮᱠᱟᱱ ᱠᱩᱲᱤ ᱠᱟᱹᱱᱟᱹᱧ ᱢᱮᱱᱛᱮ᱾ ᱤᱛᱟᱱᱟ ᱯᱷᱳᱱ ᱠᱮᱜᱼᱟ ᱥᱮ ᱪᱮᱫ? ᱯᱟᱲᱟᱣᱮᱫ ᱢᱮ ᱞᱟᱝ ᱦᱟᱯᱮ᱾ ᱨᱤᱝᱠᱤ ᱯᱷᱳᱱ ᱟᱠᱟᱫᱼᱟᱭ᱾ ᱡᱟᱦᱟᱸᱭ ᱫᱚᱨᱠᱟᱨ ᱩᱱᱤ ᱢᱟᱛᱚ ᱵᱟᱭ ᱯᱷᱳᱱᱮᱫ, ᱱᱩᱭ ᱯᱷᱳᱱ ᱜᱚᱫ ᱟᱠᱟᱫᱼᱟ᱾ ᱨᱤᱥᱤᱵᱷ ᱞᱮᱛᱟᱭ ᱜᱮ᱾ ᱦᱮᱞᱳ᱾ ᱦᱮᱞᱳ᱾ ᱦᱚᱸ, ᱞᱟᱹᱭ ᱢᱮ᱾ ᱚᱠᱟ ᱥᱮᱫ ᱮᱢ ᱪᱟᱞᱟᱣ ᱮᱱᱟ ᱤᱧ ᱵᱟᱝ ᱞᱟᱹᱭ ᱠᱟᱛᱮ ᱫᱚ? ᱚᱠᱟᱛᱮ? ᱚᱠᱟᱛᱮ ᱦᱚᱸ ᱛᱚ ᱵᱟᱝᱟ᱾ ᱚᱠᱟᱛᱮ? ᱟᱢᱤᱡ ᱦᱤᱨᱳ ᱛᱟᱹᱵᱤᱱ ᱪᱟᱞᱟᱣ ᱮᱱᱟ, ᱵᱟᱵᱟ᱾ ᱵᱷᱟ, ᱤᱧᱤᱡ ᱦᱤᱨᱳ ᱠᱚ ᱥᱟᱶ ᱠᱚ ᱵᱟᱹᱧ ᱪᱟᱞᱟᱣ ᱟᱠᱟᱱᱟ᱾ ᱟᱫᱚ ᱚᱠᱟᱨᱮ ᱢᱮᱱᱟᱢᱟ ᱟᱢ ᱫᱚ? ᱤᱧ ᱢᱟ ᱚᱲᱟᱜ ᱨᱮ ᱢᱤᱱᱟᱹᱧᱟ᱾ ᱚᱲᱟᱜ ᱨᱮ ᱢᱮᱱᱠᱷᱟᱱ ᱩᱱᱤ ᱥᱟᱞᱟᱜ ᱫᱚ ᱚᱠᱚᱭ ᱪᱟᱞᱟᱣ ᱮᱱᱟ? ᱥᱟᱥᱟᱝ ᱱᱚᱛᱮ ᱦᱚᱨᱚᱜ ᱟᱠᱟᱫ ᱟᱨ ᱥᱚᱠᱛᱚ ᱡᱳᱨᱮ ᱦᱟᱹᱲᱩᱵ ᱟᱠᱟᱫᱮᱭᱟ, ᱵᱟᱲᱟᱭᱟᱢ? ᱩᱦᱩᱸ, ᱤᱧ ᱫᱚ ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ᱾ ᱤᱧ ᱫᱚᱧ ᱵᱟᱲᱟᱭᱟ, ᱟᱢ ᱠᱟᱱᱟᱢ ᱯᱟᱪᱮ ᱚᱱᱟ᱾ ᱩᱦᱩᱸ᱾ ᱯᱷᱳᱱᱟᱫ ᱢᱮᱭᱟ᱾ ᱵᱟᱝ ᱜᱮ, ᱵᱟᱠᱷᱟᱱ ᱦᱤᱡᱩᱜ ᱢᱮᱥᱮ, ᱱᱚᱣᱟ ᱟᱞᱮᱭᱟᱜ ᱵᱟᱹᱫᱽ ᱫᱷᱟᱨᱮ ᱥᱮᱱ ᱦᱤᱡᱩᱜ ᱢᱮ᱾ ᱟᱪᱪᱷᱟ, ᱴᱷᱤᱠ ᱜᱮᱭᱟ, ᱛᱚᱵᱮ ᱪᱟᱞᱟᱜ ᱠᱟᱹᱱᱟᱹᱧ᱾ ᱦᱳᱭ, ᱫᱮᱞᱟ ᱦᱤᱡᱩᱜ ᱢᱮ ᱞᱚᱜᱚᱱ᱾ ᱦᱮᱸ᱾ ᱟᱪᱪᱷᱟ, ᱱᱤᱛ ᱛᱤᱱᱟᱹᱧ ᱴᱷᱤᱠᱟᱹᱭᱮᱜᱼᱟ ᱵᱟᱹᱵᱩ ᱨᱟᱭᱟᱜ ᱠᱟᱹᱢᱤ᱾ ᱤᱧ ᱫᱚ ᱱᱚᱰᱮ ᱛᱟᱺᱜᱤ ᱦᱚᱪᱚ ᱟᱠᱟᱫᱤᱧ ᱛᱮ ᱚᱠᱚᱭ ᱠᱩᱲᱤ ᱥᱟᱞᱟᱜ ᱪᱚ ᱡᱷᱚᱞᱮ ᱡᱷᱚᱞᱮ ᱩᱱᱤ ᱰᱚᱵᱚᱞ ᱠᱟᱛᱮ ᱞᱟᱝ ᱤᱫᱤ ᱟᱠᱟᱫᱮᱭᱟ᱾ ᱯᱟᱲᱟᱭᱮᱫ ᱢᱮᱭᱟ ᱞᱟᱝ ᱦᱟᱯᱮ᱾ ᱦᱮᱱᱟ ᱠᱩᱱᱤ, ᱪᱮᱫ ᱮᱢ ᱦᱚᱦᱚ ᱟᱹᱫᱤᱧᱟ? ᱵᱟᱲᱟᱭᱟᱢ ᱥᱮ, ᱟᱹᱰᱤ ᱡᱟᱞᱟ ᱨᱤᱧ ᱯᱟᱲᱟᱣ ᱟᱠᱟᱱᱟ᱾ ᱡᱟᱞᱟ ᱨᱮ? ᱪᱮᱫ ᱡᱟᱞᱟ? ᱩᱱᱤ, ᱟᱪᱪᱷᱟ, ᱟᱢ ᱥᱟᱹᱨᱤ ᱜᱮᱢ ᱧᱮᱞ ᱟᱠᱟᱫᱮᱭᱟ ᱛᱚ? ᱮᱱᱟ ᱥᱟᱹᱨᱤ ᱜᱮ, ᱟᱢᱤᱡ ᱦᱤᱨᱳ ᱜᱤᱧ ᱧᱮᱞ ᱟᱠᱟᱫᱮᱭᱟ᱾ ᱚᱠᱚᱭ ᱥᱟᱞᱟᱜ ᱛᱚᱵᱮ ᱚᱱᱠᱟ ᱫᱚ ᱪᱟᱞᱟᱣ ᱮᱱᱟ? ᱦᱮᱸ ᱪᱚ, ᱥᱟᱹᱨᱤ ᱜᱮ, ᱟᱨ ᱥᱟᱥᱟᱝ ᱫᱚᱛᱚ ᱦᱚᱨᱚᱜ ᱟᱠᱟᱫ ᱟᱨ ᱥᱚᱠᱛᱚ ᱡᱳᱨᱮ ᱦᱚᱲᱚᱜ ᱟᱠᱟᱫᱮᱭᱟ᱾ ᱤᱧ ᱫᱩᱧ ᱵᱟᱲᱟᱭᱟ ᱟᱹᱵᱤᱱ ᱜᱮ᱾ ᱤᱧ ᱫᱚ ᱵᱟᱝ ᱠᱟᱹᱱᱟᱹᱧ, ᱟᱨ ᱚᱠᱚᱭ ᱪᱚ ᱯᱟᱞᱮ ᱛᱟᱦᱮᱸ ᱠᱚᱜᱼᱟ ᱩᱱᱤ ᱫᱚ᱾ ᱵᱟᱲᱟᱭᱟᱢ ᱥᱮ? ᱦᱮᱸ᱾ ᱛᱮᱦᱮᱧ ᱧᱟᱯᱟᱢ ᱦᱚᱦᱚ ᱟᱫᱤᱧᱟ, ᱛᱮᱦᱮᱧ ᱤᱫᱤᱭᱤᱧᱟ ᱢᱮᱱᱛᱮ, ᱢᱮᱱᱠᱷᱟᱱ ᱚᱱᱟ ᱱᱮᱰᱟ ᱴᱷᱟᱶ ᱨᱮᱜᱮ ᱥᱮᱴᱮᱨ ᱜᱮ ᱵᱟᱭ ᱥᱮᱴᱮᱨ ᱠᱟᱱ ᱛᱟᱦᱮᱱᱟ᱾ ᱚᱦᱚ, ᱩᱱᱤ ᱫᱚ ᱮᱴᱟᱜ ᱠᱩᱲᱤ ᱞᱟᱫᱮ ᱵᱟᱲᱟᱭᱮᱫ ᱠᱚᱫᱚᱭ, ᱚᱱᱟ ᱛᱮᱜᱮ ᱛᱚ ᱵᱟᱭ ᱥᱮᱴᱮᱨ ᱟᱨ ᱱᱚᱢᱵᱚᱨ ᱠᱚ ᱵᱞᱚᱠ ᱟᱠᱟᱫ ᱛᱤᱧ ᱫᱚ᱾ ᱛᱤᱱᱟᱹᱜ ᱫᱤᱱ ᱠᱷᱚᱱ ᱱᱟ? ᱟᱹᱰᱤ ᱫᱤᱱ ᱦᱩᱭᱱᱟ᱾ ᱱᱚᱣᱟ ᱠᱟᱛᱷᱟ ᱢᱟ ᱩᱠᱩᱨ ᱵᱟᱢ ᱞᱟᱹᱭ ᱠᱟᱣᱫᱤᱧᱟ ᱛᱚ᱾ ᱵᱟᱹᱧ ᱞᱟᱹᱭ ᱠᱟᱜ ᱢᱮᱭᱟ, ᱟᱫᱚ ᱪᱤᱠᱟᱹᱭᱟᱹᱧ? ᱛᱤᱱᱟᱹᱜ ᱡᱟᱞᱟ ᱨᱤᱧ ᱯᱟᱲᱟᱣ ᱠᱟᱱᱟ, ᱟᱫᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱪᱮᱫ ᱞᱟᱝ ᱪᱤᱠᱟᱹᱭᱟ ᱞᱟᱹᱭ ᱢᱮᱥᱮ ᱛᱚᱵᱮ? ᱱᱩᱭ ᱫᱚ ᱵᱩᱡᱷᱟᱹᱜ ᱠᱟᱱᱟ ᱱᱤᱛᱚᱜ ᱫᱚ ᱤᱧ ᱥᱟᱞᱟᱜ ᱫᱚ ᱵᱟᱭ ᱨᱚᱯᱚᱲᱟ᱾ ᱱᱤᱛᱚᱜ ᱫᱟᱞ ᱠᱟᱛᱮ ᱨᱮᱦᱚᱸᱧ ᱦᱟᱞᱟᱭ ᱜᱮᱭᱟ ᱯᱩᱨᱟ᱾ ᱫᱟᱞᱮᱭᱟᱢ? ᱦᱩᱸ, ᱫᱟᱞ ᱩᱛᱟᱹᱨᱤᱧ᱾ ᱟᱹᱰᱤ ᱵᱟᱭᱟᱨ ᱫᱮᱠᱷᱟᱜ ᱠᱟᱱᱟ ᱩᱱᱤ᱾ ᱦᱳᱭ ᱱᱟ, ᱵᱟᱭᱟᱨ ᱠᱟᱰᱟ ᱠᱚᱫᱚ ᱚᱱᱠᱟ ᱜᱮ ᱦᱩᱢᱟᱹᱜ ᱫᱚᱨᱠᱟᱨ᱾ ᱦᱩᱸ, ᱟᱢ ᱜᱚᱲᱚᱣᱟᱹᱧᱟᱢ ᱥᱮ? ᱱᱤᱦᱟᱹᱛᱤᱧ ᱜᱚᱲᱚᱣᱟᱢᱟ, ᱜᱟᱛᱮ ᱠᱟᱱᱟ ᱞᱟᱝ ᱡᱚᱠᱷᱚᱱ᱾ ᱦᱩᱸ, ᱜᱚᱲᱚᱣᱟᱹᱧ ᱢᱮ᱾ ᱪᱚᱞᱚ ᱞᱟᱝ ᱛᱚᱵᱮ, ᱛᱟᱬᱟᱜ ᱟᱭᱟ ᱞᱟᱝ᱾ ᱛᱮᱦᱮᱧ ᱫᱚ ᱵᱟᱝ, ᱜᱟᱯᱟ ᱞᱟᱝ ᱛᱟᱬᱟᱜ ᱟᱭᱟ᱾ ᱟᱪᱪᱷᱟ, ᱴᱷᱤᱠ ᱜᱮᱭᱟ᱾ ᱛᱮᱦᱮᱧ ᱫᱚ ᱩᱱᱠᱤᱱ ᱠᱩᱲᱤ ᱛᱤᱠᱤᱱ ᱚᱠᱟ ᱥᱮᱱ ᱪᱚ ᱠᱤᱱ ᱪᱟᱞᱟᱣ ᱟᱠᱟᱱ, ᱨᱩᱣᱟᱹᱲᱚᱜᱼᱟ ᱱᱟᱦᱟᱜ ᱮ᱾ ᱜᱟᱯᱟ ᱞᱟᱝ ᱯᱟᱲᱟᱣ ᱟᱭᱟ᱾ ᱪᱚᱞᱚ ᱞᱟᱝ ᱪᱟᱞᱟᱜ᱾ Oh no! Oh no! ᱵᱟᱝᱟ, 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 ᱟᱹᱵᱤᱱ ᱱᱚᱝᱠᱟ᱾ Oh no! ᱢᱟᱥᱮ, ᱢᱟᱥᱮ, ᱪᱮᱫ ᱮᱢ ᱩᱠᱩ ᱠᱮᱫᱟ? ᱪᱮᱫ ᱦᱚᱸ ᱵᱟᱝᱟ, ᱪᱮᱫ ᱦᱚᱸ ᱵᱟᱝᱟ᱾ ᱫᱮᱠᱷᱟᱣ ᱢᱮ, ᱪᱮᱫ ᱦᱚᱸ ᱵᱟᱝ ᱠᱟᱱᱟ ᱟᱢ᱾ ᱢᱟᱥᱮ ᱥᱟᱵ ᱢᱮ ᱢᱳᱵᱟᱭᱤᱞ, ᱚᱠᱚᱭ ᱥᱟᱞᱟᱜ ᱨᱚᱯᱚᱲ ᱠᱟᱱ ᱛᱟᱦᱮᱱᱟ? ᱦᱟᱯᱮ, ᱦᱟᱯᱮ, ᱦᱟᱯᱮ᱾ ᱨᱮᱡ ᱢᱮ, ᱨᱮᱡ ᱢᱮ᱾ ᱚᱠᱚᱭ, ᱚᱠᱚᱭ? ᱟᱪᱪᱷᱟ, ᱥᱩᱢᱚᱛᱤ ᱥᱟᱞᱟᱜ ᱮᱢ ᱨᱚᱯᱚᱲ ᱜᱚᱫᱚᱜ ᱠᱟᱱ ᱛᱟᱦᱮᱱ ᱵᱟ? ᱥᱩᱢᱚᱛᱤ? ᱦᱳᱭ᱾ ᱭᱟ, ᱟᱢᱟᱜ ᱧᱩᱛᱩᱢ ᱜᱮ ᱥᱩᱢᱚᱛᱤᱧ ᱥᱮᱵ ᱟᱠᱟᱫ ᱫᱚ᱾ ᱤᱧᱟᱹᱜ ᱧᱩᱛᱩᱢ ᱥᱩᱢᱚᱛᱤ? ᱵᱟᱝ, ᱚᱱᱠᱟᱧ ᱥᱮᱵ ᱟᱠᱟᱫ ᱥᱮ ᱤᱧ ᱠᱩᱥᱤᱧ ᱵᱩᱡᱷᱟᱹᱣ ᱟᱠᱟᱫ᱾ ᱚᱱᱠᱟ ᱠᱩᱥᱤᱢ ᱵᱩᱡᱷᱟᱹᱣ ᱠᱮᱫ ᱛᱮ ᱤᱧᱟᱹᱜ ᱥᱩᱢᱚᱛᱤᱢ ᱥᱟᱵ ᱜᱚᱫ ᱟᱠᱟᱫᱟ᱾ ᱚᱱᱟ ᱩᱛᱟᱹᱨ ᱜᱮ ᱟᱫᱚ᱾ ᱵᱟᱝᱟ, ᱵᱟᱝᱟ, ᱟᱹᱵᱤᱱ ᱱᱚᱝᱠᱟ ᱟᱭᱟᱝ ᱵᱤᱧ ᱞᱮᱠᱟ ᱪᱮᱫ ᱵᱤᱱ ᱯᱷᱚᱸ ᱯᱷᱚᱸᱜ ᱠᱟᱱᱟ? ᱪᱮᱫ ᱤᱧ ᱵᱤᱱ ᱥᱚᱜᱟᱧᱟ? ᱵᱟᱝᱟ, ᱵᱟᱝᱟ, ᱤᱧ ᱵᱤᱱ ᱥᱚᱜᱟ᱾ ᱟᱪᱪᱷᱟ, ᱟᱢ ᱫᱚ ᱱᱚᱝᱠᱟ ᱛᱤᱱᱟᱹᱝ ᱠᱩᱲᱤ ᱥᱟᱞᱟᱜ ᱟᱨ ᱱᱚᱝᱠᱟ ᱡᱚᱯᱚᱨ ᱡᱚᱞᱟ ᱫᱚᱢ ᱫᱟᱬᱟᱱᱟ, ᱢᱟᱥᱮ ᱞᱟᱹᱭ ᱢᱮ? ᱤᱧ ᱢᱟᱢ ᱵᱟᱹᱜᱤ ᱠᱤᱫᱤᱧᱟ ᱪᱷᱟᱲᱚ᱾ ᱭᱟ, ᱛᱤᱱ ᱨᱤᱧ ᱵᱟᱹᱜᱤ ᱠᱮᱫ ᱢᱮ, ᱚᱠᱟᱨᱤᱧ ᱵᱟᱹᱜᱤ ᱠᱮᱫ ᱢᱮ, ᱚᱠᱟ ᱥᱮᱱ ᱨᱤᱧ ᱵᱟᱹᱜᱤ ᱠᱮᱫ ᱢᱮ, ᱟᱨ ᱪᱮᱫ ᱠᱷᱟᱹᱛᱤᱨᱤᱧ ᱵᱟᱹᱜᱤ ᱠᱮᱫ ᱢᱮ? ᱤᱧ ᱢᱟ ᱱᱚᱜᱼᱚᱭ ᱫᱚ, ᱤᱧ ᱢᱟ᱾ ᱱᱩᱭ ᱫᱚ ᱨᱚᱲ ᱛᱮᱫᱚ ᱵᱟᱭ ᱵᱩᱡᱷᱟᱹᱜᱼᱟ, ᱱᱩᱭ ᱫᱚᱞᱮ ᱫᱚᱢᱟᱣᱮᱭᱟ᱾ ᱢᱟᱱᱮ ᱤᱧ ᱵᱤᱱ ᱫᱟᱞᱤᱧᱟ? ᱟᱫᱚ ᱵᱟᱝᱟ᱾ ᱤᱧ ᱵᱤᱱ ᱫᱟᱞᱤᱧᱟ? ᱟᱫᱚ ᱪᱮᱫ ᱤᱧ ᱵᱟᱹᱜᱤᱭᱟᱢᱟ? 1, 2, 2, 1, ᱢᱤᱫᱴᱟᱝ, ᱵᱟᱨᱭᱟ, ᱵᱟᱨᱭᱟ, ᱢᱤᱫᱴᱟᱝ᱾ ᱭᱟ, ᱩᱰᱤ ᱜᱟᱱᱚᱜ ᱠᱟᱱ ᱫᱚ᱾ ᱟᱹᱵᱤᱱ ᱪᱮᱫ ᱵᱤᱱ ᱢᱚᱱᱮᱭᱟ, ᱪᱮᱫ ᱤᱧ ᱫᱚ ᱟᱹᱵᱤᱱ ᱵᱚᱛᱚᱨ ᱛᱤᱧ ᱫᱟᱹᱲᱟ? ᱤᱧ ᱫᱚ ᱥᱚᱠᱛᱚᱧ ᱫᱟᱹᱲᱟ᱾ ᱤᱧ ᱫᱚ ᱪᱮᱫ ᱮᱢ ᱠᱚᱭᱚᱜ ᱠᱟᱫᱟ? ᱪᱚᱞᱚᱱ ᱠᱩᱫᱟᱹᱣ ᱱᱩᱭ ᱫᱚ ᱵᱟᱝ᱾ No, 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 no. ᱥᱚᱲᱟ, ᱟᱢ ᱱᱚᱰᱮ ᱵᱟ? ᱟᱢ ᱜᱮᱢ ᱛᱟᱹᱠᱤᱡ ᱠᱟᱫᱤᱧᱟ᱾ ᱟᱢ ᱪᱷᱟᱲᱟ, ᱟᱢ ᱪᱷᱟᱲᱟ ᱚᱠᱟᱛᱮᱢ ᱥᱮᱱᱚᱜ ᱠᱟᱱᱟ? ᱚᱠᱟᱛᱮᱢ ᱥᱮᱱᱚᱜ ᱠᱟᱱᱟ? ᱚᱠᱟᱛᱮᱢ ᱥᱮᱱᱚᱜ ᱠᱟᱱᱟ? ᱪᱮᱫᱟᱜ ᱮᱢ ᱥᱟᱵᱤᱧ ᱠᱟᱱᱟ, ᱞᱟᱹᱭ ᱢᱮᱥᱮ? ᱟᱢ ᱞᱚᱜᱚᱱ 500 ᱴᱟᱠᱟ ᱤᱢᱟᱹᱧ ᱢᱮ, ᱛᱟᱨᱯᱚᱨᱮᱢ ᱥᱮᱱᱚᱜ᱾ ᱟᱢ ᱢᱤᱫᱴᱟᱝ ᱠᱟᱹᱢᱤ ᱢᱮ, ᱤᱧ 500 ᱡᱟᱭᱜᱟ ᱨᱮ 1000 ᱤᱧ ᱮᱢᱟᱢᱟ, ᱤᱧ ᱟᱲᱟᱜ ᱠᱟᱹᱧ ᱢᱮ᱾ ᱟᱸᱡᱚᱢ ᱢᱮ, 500 ᱢᱟᱲᱟᱝ ᱮᱢ ᱦᱚᱴᱚᱧ ᱢᱮ᱾ ᱪᱟᱞᱟᱜ ᱤᱧ ᱦᱤᱞᱳᱜ ᱮᱢ ᱞᱟᱹᱭ ᱠᱮᱜᱼᱟ, ᱩᱫᱷᱟᱹᱨ ᱤᱢᱟᱹᱧ ᱢᱮ, ᱮᱢ ᱨᱩᱣᱟᱹᱲ ᱠᱟᱜ ᱛᱟᱢᱟᱹᱧ ᱵᱟᱨᱥᱤᱧ ᱯᱚᱨᱮ᱾ ᱛᱮᱦᱮᱧ ᱫᱷᱟᱹᱵᱤᱡ ᱟᱢ ᱯᱩᱭᱥᱟᱹ ᱵᱟᱢ ᱮᱢ ᱠᱟᱜᱼᱟ, ᱪᱟᱞᱟᱜ ᱜᱚᱴᱟ ᱤᱧ ᱧᱮᱞᱛᱮᱢ ᱩᱠᱩᱱ ᱠᱟᱱᱟ᱾ ᱛᱮᱦᱮᱧ ᱤᱧ ᱧᱟᱢ ᱠᱟᱜ ᱢᱮᱭᱟ, ᱵᱟᱹᱧ ᱵᱟᱹᱜᱤᱭᱟᱢᱟ, ᱞᱚᱜᱚᱱ ᱯᱩᱭᱥᱟᱹ ᱵᱟᱝᱟ, ᱟᱢ ᱢᱤᱫᱴᱟᱝ ᱠᱟᱹᱢᱤ ᱢᱮ, ᱤᱧ ᱜᱟᱯᱟ ᱥᱮᱛᱟᱜ ᱠᱷᱟᱱ ᱜᱮ 1000 ᱤᱧ ᱮᱢᱟᱢᱟ, 500 ᱡᱟᱭᱜᱟ ᱨᱮ᱾ ᱮᱭᱟ, ᱟᱹᱰᱤ ᱢᱟᱨᱟᱝ ᱮᱴᱠᱮᱴᱚᱬᱮ ᱨᱮ ᱢᱮᱱᱟᱹᱧᱟ᱾ ᱜᱟᱯᱟ ᱥᱮᱛᱟᱜ? ᱵᱟᱝ᱾ ᱟᱲᱟᱜ᱾ ᱵᱟᱞᱟᱝ ᱵᱟᱹᱜᱤ, ᱵᱟᱞᱟᱝ ᱵᱟᱹᱜᱤ, ᱵᱟᱞᱟᱝ ᱵᱟᱹᱜᱤ, ᱵᱟᱞᱟᱝ ᱵᱟᱹᱜᱤ᱾ ᱚᱠᱟᱛᱮᱢ ᱥᱮᱱ? ᱟᱹᱵᱤᱱ ᱫᱚ ᱚᱠᱟᱛᱮ? ᱚᱠᱟᱛᱮ? ᱟᱹᱵᱤᱱ ᱫᱚ ᱚᱠᱚᱭ? ᱟᱹᱞᱤᱧ ᱫᱚ ᱱᱩᱭ ᱫᱟᱞ ᱠᱷᱟᱹᱛᱤᱨ ᱞᱤᱧ ᱠᱩᱫᱟᱹᱣ ᱟᱠᱟᱫᱮᱭᱟ᱾ ᱫᱟᱞ ᱠᱷᱟᱹᱛᱤᱨ? ᱦᱳᱭ᱾ ᱟᱹᱵᱤᱱᱟᱜ ᱦᱚᱸ ᱱᱩᱭ ᱫᱚᱭ ᱫᱷᱟᱨᱟᱣ ᱠᱟᱜᱼᱟ? ᱫᱷᱟᱨᱟᱣ? ᱦᱳᱭ᱾ ᱫᱷᱟᱨᱟᱣ? ᱟᱹᱵᱤᱱᱟᱜ ᱦᱚᱸ ᱯᱩᱭᱥᱟᱹᱭ ᱤᱫᱤ ᱠᱟᱜᱼᱟ? ᱯᱩᱭᱥᱟᱹ ᱫᱚ ᱵᱟᱝᱟ᱾ ᱯᱩᱭᱥᱟᱹ ᱫᱚ ᱵᱟᱝ, ᱟᱹᱞᱤᱧ ᱫᱚ ᱫᱩᱞᱟᱹᱲ ᱵᱮᱯᱟᱨ ᱥᱮ᱾ ᱳᱦᱳ, ᱫᱩᱞᱟᱹᱲ ᱵᱮᱯᱟᱨ᱾ ᱛᱚᱵᱮ ᱢᱟ ᱟᱹᱰᱤ ᱰᱮᱧᱡᱟᱨ ᱵᱮᱯᱟᱨ᱾ ᱚᱱᱠᱟ ᱥᱟᱵ ᱠᱟᱜ ᱵᱤᱱ, ᱚᱱᱠᱟ ᱥᱟᱵ ᱠᱟᱜ ᱵᱤᱱ᱾ No, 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 no. ᱛᱮᱦᱮᱧ ᱫᱚ ᱵᱷᱟᱹᱜᱤ ᱴᱷᱤᱠᱮ ᱯᱟᱲᱟᱣ ᱮᱱᱟᱭ ᱱᱩᱭ ᱫᱚ᱾ ᱱᱩᱭ ᱫᱚ ᱟᱹᱰᱤ ᱡᱳᱨ ᱟᱹᱰᱤ ᱫᱤᱱ ᱠᱷᱚᱱᱮ ᱵᱟᱭᱟᱨᱚᱜ ᱠᱟᱱ ᱛᱟᱦᱮᱸᱜᱼᱟ᱾ ᱱᱩᱭ ᱵᱟᱭᱟᱨ ᱠᱟᱰᱟ ᱫᱚ ᱛᱮᱦᱮᱧ ᱫᱚ ᱯᱩᱨᱟᱹᱭ ᱡᱷᱟᱹᱞᱤ ᱩᱛᱟᱹᱨ ᱮᱱᱟᱭ᱾ ᱚᱱᱟᱛᱮ ᱤᱧ ᱢᱟᱧ ᱢᱮᱱᱟ, ᱵᱤᱱᱫᱤ ᱜᱟᱜ ᱨᱮ ᱵᱟᱭᱟᱨ ᱠᱟᱰᱟᱭ ᱡᱷᱟᱹᱞᱤᱭᱮᱱᱟ᱾